ଆସନ୍ତା 29 ନଭେମ୍ବର ମୟୂରଭଞ୍ଜ ବନ୍ଦ ସଫଳ କର। ସଫଳ କର, ସଫଳ କର। ଆସନ୍ତା 29 ନଭେମ୍ବର ମୟୂରଭଞ୍ଜ ବନ୍ଦ ସଫଳ କର। ସଫଳ କର, ସଫଳ କର। ଆସନ୍ତା 29 ନଭେମ୍ବର ମୟୂରଭଞ୍ଜ ବନ୍ଦ ସଫଳ କର। ସଫଳ କର, ସଫଳ କର। ଆମ ଦାବି, ନ୍ୟାଯ୍ୟ ଦାବି ସରକାର ତୁମେ ମାନି ନିଅ। ମାନି ନିଅ, ମାନି ନିଅ। ଆମ ଦାବି, ନ୍ୟାଯ୍ୟ ଦାବି ସରକାର ତୁମେ ମାନି ନିଅ। ମାନି ନିଅ, ମାନି ନିଅ। ସାନ୍ତାଳୀ ଭାଷାକୁ ᱳᱰᱤᱥᱟ ᱯᱚᱱᱚᱛ ᱨᱮ ᱫᱟᱨᱟᱭ ᱠᱟᱱ 29 ᱱᱚᱵᱷᱮᱢᱵᱚᱨ ᱢᱟᱥᱟ ᱟᱨᱢᱤ ᱠᱚ ᱢᱚᱭᱩᱨᱵᱷᱚᱸᱡᱽ ᱵᱚᱱᱫ ᱠᱚ ᱰᱟᱠᱨᱟ ᱠᱮᱫᱟ᱾ ᱥᱟᱱᱛᱟᱲᱤ, ᱢᱩᱱᱰᱟᱨᱤ, ᱦᱳ ᱯᱟᱹᱨᱥᱤ ᱠᱚ ᱩᱲᱤᱥᱥᱟ ᱯᱚᱱᱚᱛ ᱨᱮ ᱫᱚᱥᱟᱨ ᱨᱟᱡᱽ ᱯᱟᱹᱨᱥᱤ ᱥᱟᱶᱛᱮ ᱥᱟᱱᱛᱟᱲᱤ ᱯᱟᱹᱨᱥᱤ ᱫᱚ ᱢᱟᱭᱱᱚᱨᱤᱴᱤ ᱞᱮᱝᱜᱩᱭᱮᱡᱽ ᱞᱮᱠᱟᱛᱮ ᱟᱨ ᱢᱩᱱᱰᱟᱨᱤ, ᱠᱩᱲᱩᱠ, ᱦᱳ ᱯᱟᱹᱨᱥᱤ ᱫᱚ ᱦᱚᱠ ᱦᱤᱛ ᱨᱮᱭᱟᱜ 8 ᱟᱱᱟᱜ ᱥᱩᱪᱤ ᱨᱮ ᱥᱮᱞᱮᱫ ᱨᱮᱭᱟᱜ ᱫᱟᱹᱵᱤ ᱟᱛᱮᱫ ᱚᱱᱟ ᱵᱚᱱᱫ ᱫᱚᱠᱚ ᱰᱟᱠᱨᱟᱣ ᱟᱠᱟᱫᱟ ᱢᱮᱱᱛᱮ ᱵᱟᱲᱟᱭ ᱠᱟᱱᱟ᱾ ᱢᱟᱥᱟ ᱟᱨᱢᱤ ᱨᱤᱱᱤᱡ ᱯᱚᱱᱚᱛ ᱥᱩᱛᱨᱮᱛ ᱥᱩᱠᱞᱟᱞ ᱢᱟᱨᱟᱱᱰᱤ ᱱᱚᱣᱟ ᱞᱟᱹᱭᱛᱮ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱤᱧ ᱥᱩᱠᱞᱟᱞ ᱢᱟᱨᱟᱱᱰᱤ, ᱢᱟᱥᱟ ᱟᱨᱢᱤ ᱨᱟᱡᱽᱡᱚ ᱥᱚᱵᱷᱟᱯᱚᱛᱤ᱾ ᱛᱮᱦᱮᱧ ᱞᱮ ᱫᱩᱲᱩᱵ ᱟᱠᱟᱱᱟ ᱱᱚᱣᱟ ᱵᱟᱨᱤᱯᱚᱫᱟ ᱵᱞᱚᱠ ᱨᱮᱱᱟᱜ ᱵᱟᱝᱠᱤᱥᱚᱲ ᱯᱚᱧᱪᱟᱭᱮᱛ ᱵᱚᱰᱵᱤᱞᱟᱹ ᱟᱹᱛᱩ ᱨᱮ, ᱡᱟᱦᱟᱱᱟᱜ ᱦᱤᱡᱩᱜ ᱠᱟᱱ 29 ᱱᱚᱵᱷᱮᱢᱵᱚᱨ ᱢᱚᱭᱩᱨᱵᱷᱚᱸᱡᱽ ᱵᱚᱱᱫ ᱡᱟᱦᱟᱸ ᱰᱟᱠᱨᱟ ᱟᱠᱟᱱᱟ, ᱚᱱᱟ ᱰᱟᱠᱨᱟ ᱥᱚᱯᱷᱚᱞ ᱦᱚᱪᱚᱭ ᱞᱟᱹᱜᱤᱫ ᱛᱮᱦᱮᱧ ᱱᱚᱰᱮ ᱟᱵᱚᱨᱮᱱ ᱡᱟᱦᱟᱸ ᱛᱤᱱᱟᱹᱜ ᱱᱚᱣᱟ ᱟᱹᱫᱤᱵᱟᱹᱥᱤ ᱠᱚᱲᱟ ᱠᱚ, ᱥᱟᱱᱛᱟᱲ ᱠᱚᱲᱟ ᱠᱚ ᱥᱟᱞᱟᱜ ᱨᱚᱯᱚᱲ ᱫᱩᱲᱩᱵ ᱦᱩᱭ ᱟᱠᱟᱱᱟ ᱟᱵᱚ ᱥᱚᱢᱟᱡᱽ ᱨᱮᱱ᱾ ᱚᱱᱟ ᱫᱚ ᱦᱩᱭᱩᱜ ᱠᱟᱱᱟ ᱡᱮ ᱟᱵᱚᱣᱟᱜ ᱥᱟᱱᱛᱟᱲᱤ ᱵᱷᱟᱥᱟ ᱳᱰᱤᱥᱟ ᱨᱮᱱᱟᱜ ᱫᱤᱛᱤᱭᱚ ᱨᱟᱡᱽ ᱵᱷᱟᱥᱟ ᱢᱟᱱᱱᱚᱛᱟᱭ ᱧᱟᱢᱟ, ᱚᱱᱟ ᱥᱟᱶᱛᱮ ᱢᱟᱭᱱᱚᱨᱤᱴᱤ ᱞᱮᱝᱜᱩᱭᱮᱡᱽ ᱨᱮᱱᱟᱜ ᱢᱟᱱᱱᱚᱛᱟ ᱦᱚᱸᱭ ᱧᱟᱢ ᱢᱟ, ᱚᱱᱟ ᱥᱟᱶᱛᱮ ᱢᱩᱱᱰᱟᱨᱤ, ᱵᱷᱩᱢᱤᱡᱽ, ᱦᱳ ᱵᱷᱟᱥᱟ ᱠᱚ ᱦᱚᱸ ᱥᱚᱝᱵᱤᱫᱷᱟᱱ ᱥᱤᱠᱨᱤᱛᱤ ᱧᱟᱢ ᱢᱟᱭ ᱢᱮᱱᱛᱮ ᱚᱱᱟ ᱫᱟᱹᱵᱤ ᱠᱟᱛᱮ ᱦᱤᱡᱩᱜ ᱠᱟᱱ 29 ᱛᱟᱹᱨᱤᱠᱷ ᱟᱞᱮ ᱢᱚᱭᱩᱨᱵᱷᱚᱸᱡᱽ ᱵᱚᱱᱫ ᱰᱟᱠᱨᱟ ᱞᱮ ᱮᱢ ᱟᱠᱟᱫᱼᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱛᱟᱵᱚᱱ ᱢᱮᱱᱟᱜ ᱠᱚᱣᱟ, ᱥᱟᱱᱛᱟᱲ, ᱢᱩᱸᱰᱟᱹ, ᱢᱟᱦᱞᱮ, ᱠᱷᱟᱰᱤᱭᱟ ᱟᱨ ᱵᱤᱨ ᱦᱚᱲ ᱠᱚ, ᱡᱟᱦᱟᱸ ᱜᱮ ᱱᱟᱜ ᱟᱹᱫᱤᱵᱟᱹᱥᱤ ᱥᱚᱢᱟᱡᱽ ᱵᱟᱹᱛᱷᱩᱰᱤ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱥᱟᱱᱟᱢ ᱦᱚᱲ ᱱᱚᱣᱟ ᱢᱚᱭᱩᱨᱵᱷᱚᱸᱡᱽ ᱵᱚᱱᱫ ᱨᱮᱵᱚᱱ ᱥᱟᱢᱤᱞᱚᱜᱼᱟ ᱟᱨ ᱢᱤᱫᱴᱟᱝ ᱥᱚᱨᱠᱟᱨ ᱟᱵᱚᱣᱟᱜ ᱫᱟᱲᱮ ᱵᱚᱱ ᱫᱮᱠᱷᱟᱣᱟ ᱡᱮ ᱟᱵᱚᱣᱟᱜ ᱫᱟᱹᱵᱤ ᱦᱚᱸ ᱢᱮᱱᱟᱜᱼᱟ, ᱟᱵᱚᱣᱟᱜ ᱵᱷᱟᱥᱟ ᱡᱩᱫᱤ ᱰᱮᱵᱷᱞᱚᱯᱚᱜᱼᱟ, ᱟᱵᱚᱣᱟᱜ ᱟᱹᱫᱤᱵᱟᱹᱥᱤ ᱦᱚᱲ ᱠᱚᱣᱟᱜ ᱰᱮᱵᱷᱞᱚᱯ ᱦᱩᱭᱩᱜᱼᱟ, ᱟᱨ ᱟᱹᱫᱤᱵᱟᱹᱥᱤ ᱠᱚᱣᱟᱜ ᱰᱮᱵᱷᱞᱚᱯ ᱡᱩᱫᱤ ᱦᱩᱭᱩᱜᱼᱟ, ᱛᱟᱦᱚᱞᱮ ᱢᱚᱭᱩᱨᱵᱷᱚᱸᱡᱽ ᱨᱮᱱᱟᱜ ᱰᱮᱵᱷᱞᱚᱯ ᱦᱩᱭᱩᱜᱼᱟ᱾ ᱛᱚ ᱚᱱᱟᱜᱮ ᱥᱟᱱᱟᱢ ᱟᱹᱫᱤᱵᱟᱹᱥᱤ ᱦᱚᱲᱤᱧ ᱱᱮᱦᱚᱨ ᱯᱮᱭᱟ, ᱱᱚᱝᱠᱟ ᱜᱮ ᱱᱚᱣᱟ ᱵᱷᱟᱥᱟ ᱟᱱᱫᱳᱞᱚᱱ ᱨᱮ ᱥᱟᱱᱟᱢ ᱠᱚ ᱡᱟᱦᱟᱸ ᱡᱟᱦᱟᱸ ᱨᱮᱜᱮ ᱯᱮ ᱛᱟᱦᱮᱱᱟ, ᱥᱴᱩᱰᱮᱱᱴ ᱴᱷᱮᱱ ᱠᱷᱚᱱᱟᱜ ᱟᱨᱟᱢᱵᱷᱚ ᱠᱟᱛᱮ ᱭᱩᱛᱷ ᱠᱚ, ᱚᱱᱟ ᱥᱟᱶᱛᱮ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱦᱟᱯᱲᱟᱢ ᱠᱚ, ᱵᱩᱫᱽᱫᱷᱤᱡᱤᱵᱤ ᱠᱚ, ᱥᱟᱱᱟᱢ ᱠᱚ ᱱᱚᱣᱟ ᱟᱱᱫᱳᱞᱚᱱ ᱨᱮ ᱥᱟᱹᱢᱤᱞᱚᱜᱼᱟ ᱯᱮ ᱢᱮᱱᱛᱮ ᱤᱧᱤᱧ ᱱᱮᱦᱚᱨ ᱯᱮᱭᱟ᱾ ᱢᱟ ᱛᱚᱵᱮ ᱡᱚᱦᱟᱨ᱾ ᱥᱟᱱᱛᱟᱲ ᱥᱟᱶᱛᱟ ᱨᱮᱭᱟᱜ ᱞᱚᱼᱵᱤᱨ ᱵᱟᱭᱥᱤ ᱥᱩᱛᱟᱹᱱ ᱴᱟᱺᱰᱤ ᱟᱡᱚᱫᱤᱭᱟᱹ ᱵᱩᱨᱩ ᱞᱟᱹᱭᱛᱮ ᱟᱱᱟᱴ ᱮᱴᱠᱮᱴᱚᱬᱮ ᱫᱚ ᱪᱟᱞᱟᱜ ᱠᱟᱱ ᱜᱮᱭᱟ᱾ ᱯᱚᱪᱷᱤᱢ ᱵᱟᱝᱞᱟ ᱥᱚᱨᱠᱟᱨᱟᱜ ᱴᱷᱩᱨᱜᱟᱹ ᱯᱨᱚᱡᱮᱠᱴ ᱵᱤᱨᱩᱫᱷ ᱛᱮ ᱢᱤᱫ ᱡᱩᱜᱩᱫ ᱛᱮᱠᱚ ᱦᱩᱞᱥᱟᱹᱭᱮᱫᱟ ᱦᱚᱲ ᱦᱚᱯᱚᱱ ᱠᱚ᱾ ᱦᱟᱞᱮ ᱜᱮ ᱯᱨᱚᱥᱟᱥᱚᱱ ᱯᱟᱦᱴᱟ ᱠᱷᱚᱱ ᱟᱨ ᱢᱤᱫ ᱟᱱᱟᱴ ᱥᱤᱨᱡᱟᱹᱣ ᱨᱮᱭᱟᱜ ᱠᱩᱨᱩᱢᱩᱴᱩ ᱮᱦᱚᱵ ᱟᱠᱟᱱᱟ᱾ ᱟᱡᱚᱫᱤᱭᱟᱹ ᱵᱩᱨᱩ ᱨᱮ ᱧᱮᱞ ᱞᱮᱠᱟᱱ ᱡᱟᱭᱜᱟ ᱫᱚ ᱵᱟᱢᱱᱤ ᱡᱷᱟᱨᱱᱟ ᱟᱨ ᱚᱱᱟ ᱵᱟᱢᱱᱤ ᱡᱷᱟᱨᱱᱟ ᱥᱤᱞᱯᱤᱧ ᱵᱟᱜᱽᱢᱩᱱᱰᱤ ᱨᱮᱧᱡᱽ ᱫᱚ ᱵᱟᱝ ᱮ ᱡᱷᱤᱡ ᱮᱫ ᱠᱷᱟᱹᱛᱤᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪ ᱟᱨ ᱵᱟᱹᱲᱩᱣᱟᱡᱟᱨᱟ ᱵᱟᱸᱫᱷᱜᱷᱩᱴᱩ ᱫᱩᱞᱜᱩᱵᱮᱲᱟ ᱵᱤᱨ ᱨᱩᱠᱷᱤᱭᱟᱹ ᱠᱚᱢᱤᱴᱤ ᱯᱟᱦᱴᱟ ᱠᱷᱚᱱ ᱵᱟᱜᱽᱢᱩᱱᱰᱤ ᱨᱮᱧᱡᱽ ᱚᱯᱷᱤᱥᱟᱨ ᱴᱷᱮᱱ ᱫᱟᱹᱵᱤ ᱥᱟᱠᱟᱢ ᱠᱚ ᱪᱟᱞ ᱟᱠᱟᱫᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱰᱮ ᱢᱤᱫᱴᱟᱝ ᱰᱮᱯᱩᱴᱮᱥᱚᱱ ᱛᱟᱦᱮᱸ ᱠᱟᱱᱟ ᱵᱟᱜᱽᱢᱩᱱᱰᱤ ᱨᱮᱧᱡᱽ ᱚᱯᱷᱤᱥᱟᱨ ᱴᱷᱮᱱ᱾ ᱟᱫᱚ ᱚᱱᱟ ᱵᱟᱠᱷᱨᱟ ᱜᱮ ᱩᱱᱠᱩ ᱴᱷᱮᱡ ᱠᱷᱚᱡ ᱯᱨᱚᱛᱤᱱᱤᱫᱷᱤ ᱰᱮᱯᱩᱴᱮᱥᱚᱱ, ᱚᱱᱟ ᱵᱟᱠᱷᱨᱟ ᱜᱮ ᱪᱮᱫ ᱠᱚ ᱨᱚᱲ ᱠᱮᱫᱟ, ᱪᱮᱫ ᱛᱮᱞᱟ ᱠᱚ ᱧᱟᱢ ᱠᱮᱫᱟ, ᱱᱚᱣᱟ ᱞᱟᱹᱜᱤᱫ ᱜᱮ ᱩᱱᱤ ᱠᱚ ᱟᱵᱚᱱ ᱯᱳᱭᱞᱳ ᱨᱮ ᱜᱚᱢᱠᱮ ᱩᱯᱨᱩᱢ᱾ ᱤᱧᱟᱹᱜ ᱧᱩᱛᱩᱢ ᱦᱩᱭᱩᱜ ᱠᱟᱱᱟ ᱱᱚᱠᱩᱞ ᱵᱟᱥᱠᱮ᱾ ᱟᱨ ᱟᱡᱚᱫᱤᱭᱟᱹ ᱵᱩᱨᱩ ᱨᱮᱜᱮ ᱚᱲᱟᱜ ᱫᱚ᱾ ᱥᱟᱶᱛᱮ ᱦᱩᱭᱩᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱥᱚᱝᱜᱚᱴᱷᱚᱱ ᱢᱮᱱᱟᱜ ᱛᱟᱵᱚᱱᱟ, ᱱᱚᱣᱟ ᱥᱚᱝᱜᱚᱴᱷᱚᱱ ᱨᱮᱱ ᱵᱟᱜᱽᱢᱩᱱᱰᱤ ᱢᱩᱞᱩᱠ ᱨᱮᱱ ᱢᱩᱞᱩᱠ ᱯᱟᱨᱜᱟᱱᱟ ᱫᱟᱭᱤᱛᱛᱚ ᱨᱮ ᱢᱮᱱᱟᱜ ᱤᱧᱟᱹ᱾ ᱡᱚᱦᱟᱨ ᱜᱮ᱾ ᱪᱮᱫ ᱵᱟᱠᱷᱨᱟ ᱛᱮ ᱱᱚᱰᱮ ᱛᱮᱦᱮᱧᱟᱜ ᱯᱨᱚᱛᱤᱱᱤᱫᱷᱤᱢᱩᱞᱚᱠ ᱰᱮᱯᱩᱴᱮᱥᱚᱱ ᱛᱟᱦᱮᱸ ᱠᱟᱱᱟ, ᱱᱚᱣᱟ ᱵᱟᱵᱚᱫ ᱛᱷᱚᱲᱟ ᱞᱟᱹᱭ᱾ ᱛᱮᱦᱮᱧ ᱡᱟᱦᱟᱸ ᱵᱤᱥᱚᱭ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱯᱨᱚᱥᱟᱥᱚᱱ ᱟᱨ ᱯᱷᱚᱨᱮᱥᱴ ᱰᱤᱯᱟᱨᱴᱢᱮᱱᱴ ᱵᱟᱢᱱᱤ ᱡᱷᱟᱨᱱᱟ ᱢᱤᱫᱴᱟᱝ ᱴᱩᱨᱤᱥᱴ ᱥᱯᱚᱴ ᱠᱟᱱᱟ᱾ ᱚᱱᱟ ᱡᱷᱟᱨᱱᱟ ᱩᱱᱱᱚᱭᱚᱱ ᱠᱟᱛᱮ FRC, ᱡᱟᱦᱟᱸ ᱫᱚᱵᱚᱱ ᱢᱮᱛᱟᱜ ᱠᱟᱱᱟ ᱵᱚᱱᱟᱫᱷᱤᱠᱟᱨ ᱟᱭᱤᱱ ᱚᱱᱩᱡᱟᱭᱤ ᱛᱮ, ᱡᱟᱛᱮ ᱚᱱᱟ ᱜᱨᱟᱢ ᱥᱚᱵᱷᱟ ᱨᱮᱱ ᱦᱚᱲ ᱚᱱᱟ ᱚᱫᱷᱤᱠᱟᱨ ᱠᱚ ᱧᱟᱢ ᱢᱟ ᱥᱚᱢᱯᱩᱨᱱᱚ ᱵᱷᱟᱵᱽᱛᱮ᱾ ᱱᱚᱣᱟ ᱞᱟᱹᱜᱤᱫ ᱛᱮ ᱱᱚᱜᱼᱚ ᱱᱚᱣᱟ ᱫᱟᱹᱵᱤ ᱧᱩᱨ ᱟᱠᱟᱱ ᱠᱷᱟᱹᱛᱤᱨᱟᱜ ᱚᱱᱟ ᱡᱷᱟᱨᱱᱟ ᱨᱮᱱᱟᱜ ᱡᱟᱦᱟᱸ ᱥᱤᱥᱴᱮᱢ ᱢᱮᱱᱟᱜ ᱟᱠᱟᱫ, ᱚᱱᱟ ᱥᱤᱥᱴᱮᱢ ᱵᱟᱠᱚ ᱪᱟᱹᱞᱩ ᱟᱠᱟᱫᱼᱟ᱾ ᱟᱨ ᱚᱱᱟ ᱪᱟᱹᱞᱩ ᱞᱟᱹᱜᱤᱫ ᱛᱮ ᱥᱚᱨᱠᱟᱨ ᱯᱟᱦᱴᱟ ᱥᱮᱱ ᱠᱷᱚᱱᱟᱜ, ᱵᱤᱵᱷᱤᱱᱱᱚ ᱰᱤᱯᱟᱨᱴᱢᱮᱱᱴ ᱯᱟᱦᱴᱟ ᱥᱮᱱ ᱠᱷᱚᱱᱟᱜ ᱚᱱᱟ ᱟᱹᱛᱩ ᱨᱮᱱ ᱡᱟᱦᱟᱸᱭ ᱜᱨᱟᱢ ᱥᱚᱵᱷᱟ ᱨᱮᱱ ᱢᱮᱢᱵᱟᱨ ᱢᱮᱱᱟᱜ ᱟᱠᱟᱫ ᱠᱚᱣᱟ, ᱱᱩᱠᱩ ᱴᱷᱮᱱ ᱵᱟᱨᱮ ᱵᱟᱨᱮ ᱢᱤᱫᱴᱟᱝ ᱠᱟᱛᱷᱟ ᱠᱚ ᱞᱟᱹᱭᱮᱫ ᱛᱟᱦᱮᱱᱟ ᱡᱮ ᱟᱯᱮᱭᱟᱜ ᱪᱮᱫ ᱥᱚᱢᱚᱥᱥᱟ ᱢᱮᱱᱟᱜᱼᱟ, ᱟᱞᱮ ᱥᱚᱸᱜᱮ ᱠᱟᱹᱴᱤᱡ ᱞᱟᱹᱭ ᱯᱮ, ᱟᱨ ᱱᱚᱣᱟ ᱡᱷᱟᱨᱱᱟ ᱫᱚᱵᱚᱱ ᱪᱟᱹᱞᱩᱭᱟ᱾ ᱢᱮᱱᱠᱷᱟᱱ ᱱᱚᱣᱟ ᱡᱷᱟᱨᱱᱟ ᱱᱤᱛᱚᱝ ᱫᱷᱟᱹᱵᱤᱡ ᱛᱮᱦᱚᱸ ᱡᱟᱦᱟᱸ ᱯᱚᱨᱤᱥᱠᱟᱨ ᱱᱩᱭ ᱴᱷᱮᱱ ᱞᱮ ᱟᱞᱳᱪᱚᱱᱟ ᱠᱮᱫᱟ, ᱛᱮᱦᱮᱧ ᱟᱢᱟᱜ ᱡᱟᱦᱟᱸ ᱠᱩᱠᱞᱤ ᱛᱟᱢ, ᱟᱞᱮᱭᱟᱜ ᱫᱚ ᱫᱟᱹᱵᱤ ᱚᱱᱮᱠ ᱠᱤᱪᱷᱩ ᱜᱮ ᱢᱮᱱᱟᱜᱼᱟ ᱮᱵᱚᱝ ᱚᱱᱟ ᱫᱚ ᱢᱮᱢᱳᱨᱮᱱᱰᱟᱢ ᱟᱠᱟᱨ ᱛᱮ ᱮᱢ ᱦᱚᱸᱞᱮ ᱮᱢ ᱠᱟᱣᱫᱮᱭᱟ᱾ ᱥᱟᱶᱛᱮ ᱡᱮ ᱟᱢ ᱡᱟᱦᱟᱸᱢ ᱠᱟᱹᱢᱤ ᱠᱟᱱᱟ, ᱟᱢ ᱡᱟᱦᱟᱸ ᱰᱤᱯᱟᱨᱴᱢᱮᱱᱴ ᱠᱷᱚᱱᱟᱜ ᱥᱮ ᱯᱨᱚᱥᱟᱥᱚᱱ ᱠᱷᱚᱱᱟᱜ ᱡᱟᱦᱟᱸ ᱪᱟᱯ ᱠᱚ ᱮᱢᱟᱢ ᱠᱟᱱᱟ, ᱱᱚᱣᱟ ᱞᱮᱠᱟᱛᱮ ᱛᱚ ᱟᱢᱟᱜ ᱨᱳᱞ ᱫᱚ ᱦᱩᱭᱩᱜ ᱠᱟᱱᱟ JFMC, ᱡᱟᱦᱟᱸ ᱫᱚ ᱦᱩᱭᱩᱜ ᱠᱟᱱᱟ 40% ᱟᱨ 60% ᱥᱚᱢᱯᱚᱨᱠᱚ ᱟᱹᱛᱩ ᱚᱲᱟᱜ ᱦᱚᱲ ᱥᱟᱶᱛᱮ᱾ ᱟᱨ ᱟᱞᱮ ᱡᱟᱦᱟᱸ ᱞᱮ ᱢᱮᱢᱮᱱ ᱠᱟᱱᱟ, ᱵᱷᱟᱨᱚᱛ ᱫᱤᱥᱚᱢ ᱨᱮ ᱡᱟᱦᱟᱸ ᱵᱚᱱᱟᱫᱷᱤᱠᱟᱨ ᱥᱤᱠᱟᱨ ᱟᱭᱤᱱ 2006 ᱡᱟᱦᱟᱸ ᱵᱮᱱᱟᱣ ᱟᱠᱟᱱᱟ, ᱱᱚᱣᱟ ᱟᱭᱤᱱ ᱞᱮᱠᱟ ᱛᱮᱫᱚ ᱱᱚᱰᱮ ᱟᱵᱚᱣᱟᱜ ᱦᱚᱠ ᱦᱩᱭᱩᱜ ᱠᱟᱱᱟ ᱥᱮ ᱟᱹᱛᱩ ᱦᱚᱲᱟᱜ ᱦᱚᱠ ᱦᱩᱭᱩᱜ ᱠᱟᱱᱟ 100%᱾ ᱛᱚ ᱛᱟᱦᱚᱞᱮ ᱱᱚᱜᱼᱚᱭ ᱡᱮ ᱵᱟᱨᱭᱟ ᱠᱟᱹᱱᱩᱱ ᱨᱮᱱᱟᱜ ᱵᱟᱨ ᱨᱚᱠᱚᱢ ᱥᱤᱥᱴᱮᱢ ᱢᱮᱱᱟᱜᱼᱟ, ᱮᱵᱚᱝ ᱱᱚᱣᱟ ᱠᱟᱹᱱᱩᱱ ᱨᱮ ᱡᱟᱦᱟᱸ ᱠᱟᱛᱷᱟ ᱠᱚ ᱞᱟᱹᱭ ᱠᱟᱫᱟ, ᱚᱱᱟ ᱫᱚ ᱡᱚᱠᱷᱚᱱ ᱜᱮ 2006 ᱛᱮᱭᱟᱨ ᱟᱠᱟᱱᱟ, 1927 ᱠᱷᱚᱱᱟᱜ 72 ᱫᱷᱟᱹᱵᱤᱡ ᱛᱮ ᱡᱟᱦᱟᱸ ᱡᱟᱦᱟᱸ ᱠᱟᱹᱱᱩᱱ ᱠᱚ ᱛᱮᱭᱟᱨ ᱞᱮᱱᱟ, ᱥᱟᱱᱟᱢ ᱠᱟᱹᱱᱩᱱ ᱢᱟᱱᱮ ᱨᱟᱹᱯᱩᱫ ᱠᱟᱛᱮᱫ ᱜᱮ ᱠᱤᱱᱛᱩ 2006 ᱨᱮ ᱛᱮᱭᱟᱨ ᱟᱠᱟᱱᱟ᱾ ᱢᱮᱱᱠᱷᱟᱱ ᱠᱟᱹᱱᱩᱱ ᱨᱮ ᱡᱟᱦᱟᱸ ᱧᱮᱞᱚᱜ ᱠᱟᱱᱟ ᱡᱮ ᱱᱚᱣᱟ ᱫᱚ ᱨᱟᱹᱯᱩᱫ ᱠᱟᱛᱮ ᱱᱚᱣᱟ ᱠᱟᱹᱱᱩᱱ ᱛᱮᱭᱟᱨ ᱟᱠᱟᱱᱟ, ᱢᱮᱱᱠᱷᱟᱱ ᱱᱤᱛᱚᱝ ᱦᱚᱸ ᱠᱤᱱᱛᱩ ᱱᱩᱠᱩ ᱡᱟᱦᱟᱸᱭ ᱰᱤᱯᱟᱨᱴᱢᱮᱱᱴ, ᱱᱩᱠᱩ ᱫᱚ ᱚᱱᱟ ᱠᱟᱹᱱᱩᱱ ᱜᱮ ᱱᱚᱰᱮ ᱠᱚ ᱞᱟᱜᱟᱣ ᱮᱫᱟ᱾ ᱟᱫᱚ ᱱᱚᱣᱟ ᱦᱚᱛᱮᱡ ᱛᱮᱜᱮ ᱛᱮᱦᱮᱧ ᱫᱚ ᱱᱚᱣᱟ ᱢᱮᱱ ᱦᱩᱭᱩᱜ ᱠᱟᱱᱟ, ᱧᱮᱞ ᱢᱮ, ᱟᱞᱮ ᱫᱚ ᱢᱟᱱᱟ ᱦᱚᱸ ᱵᱟᱝᱞᱮ ᱢᱟᱱᱟᱭᱮᱫ ᱢᱮᱭᱟ, ᱡᱤᱛ ᱦᱚᱸ ᱵᱟᱝᱞᱮ ᱢᱮᱛᱟᱢ ᱠᱟᱱᱟ᱾ ᱟᱢ ᱱᱚᱜᱼᱚ ᱱᱚᱣᱟ ᱵᱟᱨᱭᱟ ᱡᱤᱱᱤᱥ ᱵᱩᱡᱽ ᱠᱟᱛᱮ ᱡᱟᱦᱟᱸ ᱜᱮ ᱦᱩᱭᱩᱜᱼᱟ, ᱟᱢ ᱛᱮᱦᱮᱧ ᱮᱢ ᱡᱤᱛ ᱫᱟᱲᱮᱭᱟᱜᱼᱟ ᱟᱢᱟᱜ ᱩᱫᱽᱫᱳᱜᱽ ᱛᱮ, ᱢᱮᱱᱠᱷᱟᱱ ᱵᱟᱨ ᱫᱤᱱ ᱯᱚᱨᱮ ᱜᱮ ᱠᱟᱹᱱᱩᱱ ᱨᱮ ᱡᱚᱠᱷᱚᱱ ᱱᱚᱣᱟ ᱪᱟᱞᱟᱜᱼᱟ, ᱟᱫᱟᱞᱚᱛ ᱨᱮ ᱡᱚᱠᱷᱚᱱ ᱪᱟᱞᱟᱜᱼᱟ, ᱛᱚᱠᱷᱚᱱ ᱠᱤᱱᱛᱩ ᱵᱟᱨ ᱫᱤᱱ ᱯᱚᱨᱮ ᱜᱮ ᱟᱨᱚ ᱱᱚᱣᱟ ᱫᱚ ᱦᱮᱝᱜᱤᱝᱚᱜᱼᱟ᱾ ᱛᱚ ᱛᱟᱦᱚᱞᱮ ᱟᱢ ᱵᱩᱡᱽ ᱢᱮ, ᱚᱠᱟᱴᱟᱜ ᱵᱩᱡᱽ ᱠᱟᱛᱮᱫ ᱟᱢ ᱛᱮᱦᱮᱧ ᱮᱢ ᱡᱷᱤᱡᱟ ᱥᱮ ᱵᱟᱢ ᱡᱷᱤᱡᱟ, ᱚᱱᱟ ᱦᱚᱸ ᱟᱞᱮ ᱫᱚ ᱢᱟᱱᱟ ᱦᱚᱸ ᱵᱟᱞᱮ ᱢᱟᱱᱟᱭᱮᱫ ᱢᱮᱭᱟ, ᱟᱵᱟᱨ ᱡᱷᱤᱡ ᱦᱚᱸ ᱟᱞᱮ ᱫᱚ ᱵᱟᱝᱞᱮ ᱢᱮᱛᱟᱢ ᱠᱟᱱᱟ᱾ ᱛᱚᱵᱮ ᱡᱮ ᱦᱤᱞᱳᱜ ᱜᱮᱢ ᱡᱷᱤᱡᱟ, ᱩᱱᱠᱩ ᱡᱟᱦᱟᱸ ᱟᱛᱳ ᱨᱮᱱ ᱜᱨᱟᱢ ᱥᱚᱵᱷᱟ ᱦᱮᱱᱟᱜ ᱟᱠᱟᱫ ᱠᱚᱣᱟ, ᱱᱩᱠᱩ ᱜᱨᱟᱢ ᱥᱚᱵᱷᱟ ᱨᱮᱱ ᱦᱚᱲ ᱠᱤᱱᱛᱩ ᱱᱚᱣᱟ ᱨᱮᱱᱟᱜ ᱥᱚᱢᱯᱩᱨᱱᱚ ᱚᱫᱷᱤᱠᱟᱨ ᱠᱚ ᱧᱟᱢ ᱢᱟ᱾ ᱢᱩᱞ ᱫᱟᱹᱵᱤ ᱫᱚ ᱡᱮ ᱱᱚᱰᱮ ᱜᱨᱟᱢ ᱥᱚᱵᱷᱟ ᱞᱟᱹᱜᱩᱜ ᱢᱟ᱾ ᱵᱟᱥ᱾ ᱟᱪᱪᱷᱟ, ᱛᱟᱦᱚᱞᱮ ᱱᱩᱱᱟᱹᱜ ᱫᱤᱱ ᱱᱚᱣᱟ ᱵᱟᱢᱱᱤ ᱡᱷᱟᱨᱱᱟ ᱵᱚᱱᱫᱚ ᱛᱟᱦᱮᱸ ᱠᱟᱱᱟ, ᱱᱚᱣᱟ ᱵᱟᱠᱷᱨᱟ ᱛᱮ ᱛᱤᱥ ᱡᱷᱤᱡᱚᱜᱼᱟ, ᱱᱚᱝᱠᱟᱱᱟᱜ ᱠᱤᱪᱷᱩ ᱜᱟᱞᱢᱟᱨᱟᱣ ᱢᱮᱱᱟᱜᱼᱟ? ᱦᱮᱸ, ᱩᱱᱠᱩ ᱡᱟᱦᱟᱸ ᱠᱚ ᱞᱟᱹᱭ ᱟᱸᱡᱚᱢᱟᱫ ᱵᱚᱱ ᱛᱟᱦᱮᱱᱟ ᱮᱵᱚᱝ ᱚᱱᱟ ᱜᱨᱟᱢ ᱥᱚᱵᱷᱟ ᱨᱮᱱ ᱦᱚᱲ ᱡᱟᱦᱟᱸ ᱠᱚ ᱮᱢᱟᱫ ᱠᱚ ᱛᱟᱦᱮᱱᱟ ᱪᱤᱴᱷᱤ ᱟᱠᱟᱨ ᱛᱮ, ᱩᱱᱠᱩ ᱠᱚ ᱢᱮᱱ ᱞᱮᱫᱟ ᱡᱮ ᱟᱞᱮ ᱥᱚᱸᱜᱮ ᱡᱚᱠᱷᱚᱱ ᱱᱚᱣᱟ ᱴᱷᱮᱱ ᱡᱟᱦᱟᱸ ᱠᱟᱹᱢᱤ ᱦᱩᱭ ᱠᱟᱱᱟ, ᱟᱞᱮ ᱞᱟᱹᱭ ᱠᱟᱛᱮᱫ ᱠᱟᱹᱢᱤ ᱦᱩᱭ ᱠᱟᱱᱟ ᱮᱵᱚᱝ ᱞᱤᱠᱷᱤᱛᱚ ᱞᱟᱹᱭ ᱠᱟᱛᱮᱫ ᱮᱵᱚᱝ ᱚᱱᱟ ᱥᱟᱶᱛᱮ ᱨᱮᱡᱩᱞᱮᱥᱚᱱ ᱠᱚᱨᱟᱣ ᱦᱩᱭ ᱠᱟᱱᱟ, ᱛᱟᱨᱯᱚᱨᱮ ᱱᱚᱣᱟ ᱠᱟᱹᱢᱤ ᱞᱟᱦᱟ ᱤᱫᱤ ᱦᱩᱭ ᱠᱟᱱᱟ᱾ ᱟᱨ ᱛᱮᱦᱮᱧ ᱟᱞᱮ ᱫᱚ ᱢᱚᱪᱟ ᱠᱟᱛᱷᱟ ᱛᱮᱫᱚ ᱟᱯᱮ ᱴᱷᱮᱱ ᱛᱚ ᱵᱟᱝᱞᱮ ᱥᱮᱱᱚᱜᱼᱟ᱾ ᱛᱟᱦᱚᱞᱮ ᱟᱯᱮ ᱡᱩᱫᱤ ᱱᱚᱝᱠᱟᱱᱟᱜ ᱠᱟᱜᱚᱡᱽ ᱠᱚᱞᱚᱢ ᱚᱞ ᱠᱟᱛᱮ ᱡᱩᱫᱤ ᱯᱮ ᱟᱹᱜᱩᱣᱟᱞᱮᱭᱟ, ᱛᱟᱦᱚᱞᱮ ᱠᱷᱟᱱ ᱟᱯᱮ ᱥᱚᱸᱜᱮ ᱜᱟᱯᱟᱞᱢᱟᱨᱟᱣ ᱞᱮ ᱫᱩᱲᱩᱵᱟ᱾ ᱚᱱᱟ ᱞᱮᱠᱟᱛᱮ ᱩᱱᱠᱩ ᱡᱟᱦᱟᱸ ᱠᱚ ᱞᱟᱹᱭ ᱞᱮᱫᱟ ᱡᱮ ᱜᱟᱯᱟ 29/11/2021, ᱱᱚᱣᱟ ᱛᱟᱹᱨᱤᱠᱷ ᱨᱮᱫᱚ ᱡᱮᱞᱟ ᱞᱮᱵᱮᱞ ᱨᱮᱱ ᱡᱟᱦᱟᱸᱭ ᱠᱚ ᱢᱮᱱᱟᱜ ᱠᱚᱣᱟ ᱚᱯᱷᱤᱥᱟᱨ ᱠᱚ, ᱱᱚᱣᱟ ᱰᱤᱯᱟᱨᱴᱢᱮᱱᱴ ᱨᱮᱱ ᱮᱵᱚᱝ ᱟᱨᱚ ᱵᱟᱹᱠᱤ ᱠᱚ, ᱱᱩᱠᱩ ᱠᱚ ᱚᱱᱟ ᱜᱨᱟᱢ ᱥᱚᱵᱷᱟ ᱨᱮᱱ ᱦᱚᱲ ᱥᱟᱶ ᱨᱚᱯᱚᱲ ᱞᱟᱹᱜᱤᱫ ᱠᱚ ᱦᱤᱡᱩᱜᱼᱟ ᱢᱮᱱᱛᱮ ᱠᱚ ᱜᱚᱴᱟ ᱞᱮᱫᱟ᱾ ᱟᱪᱪᱷᱟ, ᱱᱚᱣᱟ ᱵᱟᱠᱷᱨᱟ ᱪᱮᱫ ᱟᱨ 1/12/2021 ᱛᱟᱹᱨᱤᱠᱷ ᱨᱮ ᱡᱟᱦᱟᱸ ᱠᱚ ᱞᱟᱹᱭ ᱞᱮᱫᱟ ᱡᱮ ᱤᱱᱟᱹ ᱦᱤᱞᱳᱜ ᱱᱚᱣᱟ ᱡᱷᱟᱨᱱᱟ ᱨᱮᱱᱟᱜ ᱡᱟᱦᱟᱸ ᱜᱮᱴ ᱢᱮᱱᱟᱜ ᱟᱠᱟᱫᱟ, ᱱᱚᱣᱟ ᱜᱮᱴ ᱡᱷᱤᱡᱚᱜᱼᱟ᱾ ᱢᱮᱱᱠᱷᱟᱱ ᱛᱮᱦᱮᱧ ᱟᱞᱳᱪᱚᱱᱟ ᱠᱟᱛᱮ ᱡᱟᱦᱟᱸ ᱯᱚᱨᱤᱥᱛᱷᱤᱛᱤ ᱞᱮ ᱧᱮᱞ ᱠᱮᱫᱟ, ᱛᱟᱛᱮ ᱠᱚᱨᱮ ᱱᱩᱭᱮ ᱢᱮᱱ ᱮᱫᱟ, ᱱᱚᱰᱮ ᱨᱮᱱ ᱨᱮᱧᱡᱽ ᱚᱯᱷᱤᱥᱟᱨ, ᱡᱮ ᱤᱧ ᱟᱯᱮ ᱪᱮᱫ ᱫᱟᱹᱵᱤ ᱢᱮᱱᱟᱜ ᱛᱟᱯᱮᱭᱟ ᱚᱱᱟ ᱞᱟᱹᱭ ᱮᱢᱟᱹᱧ ᱯᱮ, ᱚᱱᱟ ᱞᱮᱠᱟᱛᱮ ᱤᱧ ᱠᱤᱱᱛᱩ ᱱᱚᱰᱮ ᱠᱷᱚᱱᱟᱜ ᱡᱷᱟᱲᱠᱷᱚᱸᱰ ᱯᱚᱱᱚᱛ ᱜᱳᱰᱰᱟ ᱡᱮᱞᱟ ᱮᱞᱟᱠᱟ ᱨᱮᱭᱟᱜ ᱦᱚᱨ ᱰᱟᱦᱟᱨ ᱥᱚᱲᱚᱠ ᱠᱚᱨᱮᱱᱟᱜ ᱚᱵᱚᱥᱛᱟ ᱫᱚ ᱟᱹᱰᱤ ᱵᱟᱹᱲᱤᱡ ᱜᱮᱭᱟ᱾ ᱫᱤᱱᱟᱹᱢ ᱫᱤᱱ ᱜᱮ ᱥᱚᱲᱚᱠ ᱵᱮᱜᱷᱚᱴᱚᱱ ᱦᱩᱭᱩᱜ ᱠᱟᱱᱟ᱾ ᱱᱚᱣᱟ ᱥᱚᱲᱚᱠ ᱵᱮᱜᱷᱚᱴᱚᱱ ᱞᱟᱹᱭᱛᱮ ᱢᱟᱨᱮᱱ ᱮᱢᱮᱞᱮ, ᱵᱤᱡᱮᱯᱤ ᱨᱮᱱ ᱢᱟᱨᱮᱱ ᱯᱨᱚᱫᱮᱥ ᱚᱫᱽᱫᱷᱚᱠᱠᱷᱚ ᱛᱟᱞᱟ ᱢᱟᱨᱟᱱᱰᱤ ᱡᱮᱞᱟ ᱯᱨᱚᱥᱟᱥᱚᱱ ᱴᱷᱮᱱ ᱮ ᱵᱟᱲᱟᱭ ᱞᱟᱹᱜᱤᱫ ᱟᱠᱟᱱᱟ, ᱪᱮᱫᱟᱜ ᱱᱚᱝᱠᱟᱱ ᱦᱟᱞᱚᱛ ᱵᱟᱹᱲᱛᱤ ᱪᱟᱞᱟᱜ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩ ᱴᱷᱮᱱ ᱜᱮᱵᱚᱱ ᱟᱸᱡᱚᱢ ᱞᱮᱜᱮ, ᱚᱠᱚᱭ ᱪᱮᱫ ᱠᱚ ᱢᱮᱱ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱤᱦᱤᱧ ᱢᱤᱱᱟᱹᱧᱟ ᱜᱳᱰᱰᱟ ᱡᱮᱞᱟ ᱨᱮᱭᱟᱜ ᱡᱚᱛᱚ ᱠᱷᱚᱱ ᱞᱟᱹᱴᱩ ᱠᱷᱚᱵᱚᱨ ᱞᱟᱹᱭ ᱠᱟᱛᱮ᱾ ᱠᱷᱚᱵᱚᱨ ᱫᱚ ᱱᱚᱣᱟ ᱠᱟᱱᱟ ᱡᱮ ᱵᱳᱨᱤᱭᱳ ᱵᱤᱫᱷᱟᱱ ᱥᱚᱵᱷᱟ ᱨᱮᱱ ᱯᱩᱨᱵᱚ ᱵᱤᱫᱷᱟᱭᱚᱠ ᱛᱟᱞᱟ ᱢᱟᱨᱟᱱᱰᱤ ᱛᱤᱦᱤᱧ ᱱᱚᱣᱟ ᱜᱳᱰᱰᱟ ᱡᱮᱞᱟ ᱨᱮ ᱦᱩᱭᱩᱜ ᱠᱟᱱ ᱫᱩᱨᱜᱷᱚᱴᱚᱱᱟ, ᱥᱚᱲᱚᱠ ᱫᱩᱨᱜᱷᱚᱴᱚᱱᱟ ᱵᱟᱵᱚᱫ ᱛᱮ ᱟᱹᱰᱤ ᱢᱟᱨᱟᱝ ᱠᱟᱛᱷᱟᱭ ᱨᱚᱲ ᱠᱮᱫᱟ᱾ ᱠᱟᱛᱷᱟ ᱫᱚ ᱱᱚᱣᱟᱭ ᱨᱚᱲ ᱠᱮᱫᱟ ᱡᱮ ᱱᱚᱣᱟ ᱞᱟᱜᱟᱛᱟᱨ ᱱᱚᱣᱟ ᱜᱷᱚᱴᱚᱱᱟ ᱜᱷᱟᱴᱟᱜ ᱠᱟᱱ ᱜᱳᱰᱰᱟ ᱡᱮᱞᱟ ᱪᱷᱮᱛᱨᱚ ᱨᱮ ᱥᱚᱲᱚᱠ ᱫᱩᱨᱜᱷᱚᱴᱚᱱᱟ ᱦᱩᱭᱩᱜ ᱠᱟᱱ, ᱱᱚᱣᱟ ᱟᱹᱰᱤ ᱢᱟᱨᱟᱝ ᱜᱟᱢᱵᱷᱤᱨ ᱵᱤᱥᱚᱭ ᱵᱮᱱᱟᱣ ᱠᱟᱱᱟ᱾ ᱞᱟᱜᱟᱛᱟᱨ ᱱᱚᱣᱟ ᱫᱤᱱ ᱯᱨᱚᱛᱤᱫᱤᱱ ᱱᱚᱣᱟ ᱥᱚᱲᱚᱠ ᱫᱩᱨᱜᱷᱚᱴᱚᱱᱟ ᱦᱩᱭᱩᱜ ᱠᱟᱱ, ᱱᱚᱣᱟ ᱨᱮ ᱟᱹᱰᱤ ᱪᱤᱱᱛᱟ ᱡᱟᱹᱦᱤᱨ ᱟᱠᱟᱫᱟᱭ᱾ ᱪᱤᱱᱛᱟ ᱫᱚ ᱱᱚᱣᱟᱭ ᱡᱟᱹᱦᱤᱨ ᱟᱠᱟᱫᱟ, ᱱᱚᱰᱮᱱ ᱠᱚ ᱡᱮᱞᱟ ᱯᱨᱚᱥᱟᱥᱚᱱ ᱴᱷᱮᱱ ᱟᱨᱚᱡᱽ ᱮ ᱞᱟᱜᱟᱣ ᱠᱟᱫᱟ ᱥᱮ ᱱᱚᱰᱮᱱ ᱠᱚ ᱡᱚ ᱵᱤ ᱚᱫᱷᱤᱠᱟᱨᱤ ᱢᱮᱱᱟᱜ ᱠᱚ ᱩᱱᱠᱩ ᱠᱚᱴᱷᱮᱱ ᱟᱨᱚᱡᱽ ᱮ ᱫᱚᱦᱚ ᱠᱟᱫᱟ ᱡᱮ ᱱᱚᱝᱠᱟᱱᱟᱜ ᱞᱟᱜᱟᱛᱟᱨ ᱜᱷᱚᱴᱚᱱᱟ ᱜᱷᱟᱴᱟᱜ ᱠᱟᱱ, ᱟᱹᱠᱷᱤᱨ ᱪᱮᱫ ᱠᱚ ᱠᱟᱨᱚᱱ ᱛᱮ ᱱᱚᱝᱠᱟᱱᱟᱜ ᱜᱷᱚᱴᱚᱱᱟ ᱜᱷᱟᱴᱟᱜ ᱠᱟᱱᱟ? ᱪᱮᱫ ᱱᱚᱰᱮᱱ ᱠᱚᱣᱟᱜ ᱥᱚᱲᱚᱠ ᱨᱮᱭᱟᱜ ᱵᱟᱹᱲᱤᱡ ᱵᱮᱵᱚᱥᱛᱷᱟ ᱠᱟᱨᱚᱱ ᱛᱮ ᱱᱚᱝᱠᱟᱱᱟᱜ ᱥᱛᱷᱤᱛᱤ ᱯᱟᱭᱫᱟᱜ ᱠᱟᱱᱟ, ᱥᱮ ᱟᱨ ᱪᱮᱫ ᱠᱚ ᱠᱟᱨᱚᱱ ᱦᱩᱭ ᱫᱟᱲᱮᱭᱟᱜᱼᱟ ᱱᱚᱣᱟ ᱠᱚ ᱜᱷᱚᱴᱱᱟ ᱦᱩᱭᱩᱜ ᱨᱮᱭᱟᱜ᱾ ᱟᱨ ᱱᱚᱰᱮᱱ ᱠᱚ ᱥᱚᱨᱠᱟᱨ, ᱱᱚᱰᱮᱱ ᱠᱚ ᱪᱤᱞᱤ ᱠᱚ ᱢᱮᱛᱟᱣ ᱠᱚᱣᱟ, ᱱᱚᱰᱮᱱ ᱠᱚ ᱪᱮᱫ ᱠᱚ ᱢᱮᱛᱟᱣᱟ, ᱱᱚᱰᱮᱱ ᱠᱚ ᱯᱚᱫᱟᱫᱷᱤᱠᱟᱨᱤ ᱡᱤᱞᱟ ᱯᱨᱚᱥᱟᱥᱚᱱ ᱴᱷᱮᱱ ᱮ ᱚᱱᱩᱨᱳᱫᱷ ᱠᱟᱫᱟ ᱡᱮ ᱱᱚᱣᱟ ᱨᱮ ᱩᱪᱤᱛ ᱠᱟᱨᱣᱟᱭ ᱦᱩᱭᱩᱜ ᱡᱟᱹᱨᱩᱲ ᱠᱟᱱᱟ᱾ ᱡᱮ ᱱᱤᱛᱚᱜ ᱞᱟᱜᱟᱛᱟᱨ ᱱᱚᱝᱠᱟᱱᱟᱜ ᱥᱛᱷᱤᱛᱤ ᱱᱚᱣᱟ ᱜᱳᱰᱰᱟ ᱡᱮᱞᱟ ᱪᱷᱮᱛᱨᱚ ᱨᱮ ᱱᱚᱣᱟ ᱜᱷᱚᱴᱱᱟ ᱜᱷᱟᱴᱟᱜ ᱠᱟᱱ, ᱱᱚᱣᱟ ᱟᱹᱰᱤ ᱢᱟᱨᱟᱝ ᱵᱤᱥᱚᱭᱮ ᱢᱮᱱ ᱟᱠᱟᱫᱟ᱾ ᱱᱚᱰᱮᱱᱤᱡ ᱵᱳᱨᱤᱭᱳ ᱵᱤᱫᱷᱟᱱ ᱥᱚᱵᱷᱟ ᱨᱮᱱ ᱯᱩᱨᱵᱚ ᱵᱤᱫᱷᱟᱭᱚᱠ, ᱚᱠᱚᱭ ᱫᱚ ᱵᱷᱟᱡᱽᱯᱟ ᱨᱮᱱ ᱯᱩᱨᱵᱚ ᱯᱨᱚᱫᱮᱥ ᱚᱫᱷᱭᱚᱠᱥ ᱦᱚᱸ ᱠᱟᱱᱟᱭ, ᱛᱟᱞᱟ ᱢᱟᱨᱟᱱᱰᱤ, ᱩᱱᱤ ᱱᱤᱛᱚᱜ ᱟᱹᱰᱤ ᱢᱟᱨᱟᱝ ᱠᱟᱛᱷᱟᱭ ᱨᱚᱲ ᱟᱠᱟᱫᱟ᱾ ᱟᱨ ᱩᱱᱤ ᱢᱤᱰᱤᱭᱟ ᱠᱚ ᱥᱮᱫ ᱠᱟᱛᱷᱟᱭ ᱫᱚᱦᱚ ᱠᱟᱫᱟ ᱡᱮ ᱱᱚᱝᱠᱟᱱᱟᱜ ᱜᱷᱚᱴᱱᱟ ᱜᱷᱟᱴᱟᱜ ᱠᱟᱱ, ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱟᱞᱤᱭᱮ, ᱟᱨᱦᱚᱸ ᱱᱚᱝᱠᱟᱱᱟᱜ ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱨᱮᱜᱮ ᱛᱟᱦᱮᱱ ᱯᱮ ᱥᱟᱱᱛᱷᱟᱞᱤ ᱱᱤᱭᱩᱡᱽ᱾